ᱛᱮᱦᱮᱧᱟᱜ ᱟᱨ ᱢᱤᱫᱴᱤᱡ ᱠᱩᱠᱞᱤ ᱨᱚᱯᱚᱲ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧᱟᱜ ᱯᱳᱭᱞᱳ ᱠᱩᱠᱞᱤ ᱨᱮᱵᱚᱱ ᱧᱮᱞᱟ, ᱢᱮᱱᱟᱭᱟ, ᱡᱟ ᱜᱚᱸᱥᱟᱭ ᱟᱨ ᱢᱟ ᱜᱚᱸᱥᱟᱭ ᱫᱚ ᱚᱠᱟᱨᱮ ᱵᱮᱣᱦᱟᱨᱚᱜᱼᱟ? ᱚᱯᱥᱮᱱ ᱨᱮ ᱢᱮᱱᱟᱜ ᱠᱚᱣᱟ ᱥᱮᱨᱮᱧ ᱠᱩᱫᱩᱢ ᱨᱮ, ᱵᱟᱠᱷᱮᱲ ᱟᱨ ᱠᱟᱹᱦᱱᱤ ᱨᱮ, ᱥᱮᱨᱮᱧ ᱟᱨ ᱵᱟᱠᱷᱮᱲ ᱨᱮ, ᱥᱮ ᱠᱩᱫᱩᱢ ᱟᱨ ᱵᱷᱮᱱᱛᱟ ᱠᱟᱛᱷᱟ ᱨᱮ᱾ ᱱᱚᱣᱟ ᱨᱮᱱᱟᱜ ᱛᱮᱞᱟ ᱫᱚ ᱦᱩᱭᱩᱜ ᱠᱟᱱᱟ ᱚᱯᱥᱮᱱ ᱚᱠ ᱨᱮᱱᱟᱜ ᱥᱮᱨᱮᱧ ᱟᱨ ᱵᱟᱠᱷᱮᱲ ᱨᱮ᱾ ᱦᱮᱸ, ᱡᱟ ᱜᱚᱸᱥᱟᱭ ᱟᱨ ᱢᱟ ᱜᱚᱸᱥᱟᱭ ᱫᱚ ᱥᱮᱨᱮᱧ ᱟᱨ ᱵᱟᱠᱷᱮᱲ ᱨᱮ ᱵᱮᱵᱚᱦᱟᱨᱚᱜ ᱠᱟᱱᱟ᱾ 2 ᱱᱚᱢᱵᱚᱨ ᱠᱩᱠᱞᱤ ᱨᱮ ᱢᱮᱱᱟᱜ ᱟᱠᱟᱫᱮᱭᱟ, ᱱᱚᱰᱮ ᱢᱮᱱᱫᱟ, ᱵᱤᱱᱛᱤ ᱠᱟᱛᱷᱟ ᱞᱮᱠᱟᱛᱮ ᱞᱮᱸᱰᱮᱛ ᱦᱚᱨᱚ ᱫᱮᱭᱟ ᱨᱮ ᱯᱳᱭᱞᱳ ᱛᱮ ᱡᱟᱦᱟᱸ ᱴᱷᱮᱱ ᱦᱟᱥᱟᱭ ᱫᱚᱦᱚ ᱞᱮᱫᱟ, ᱚᱱᱟ ᱡᱟᱭᱜᱟ ᱨᱮᱭᱟᱜ ᱧᱩᱛᱩᱢ ᱫᱚ ᱪᱮᱫ? ᱚᱯᱥᱮᱱ ᱨᱮ ᱢᱮᱱᱟᱜᱼᱟ ᱞᱚᱫᱢᱟ ᱵᱩᱨᱩ, ᱫᱚᱞᱢᱟ ᱵᱩᱨᱩ, ᱞᱩᱜᱩ ᱵᱩᱨᱩ ᱥᱮ ᱟᱡᱚᱫᱤᱭᱟᱹ ᱵᱩᱨᱩ᱾ ᱱᱤᱭᱟᱹ ᱨᱮᱱᱟᱜ ᱟᱥᱚᱞ ᱛᱮᱞᱟ ᱫᱚ ᱦᱩᱭᱩᱜ ᱠᱟᱱᱟ ᱚᱯᱥᱮᱱ ᱚ ᱨᱮᱱᱟᱜ ᱞᱚᱫᱢᱟ ᱵᱩᱨᱩ᱾ ᱢᱮᱱᱫᱚ ᱵᱤᱱᱛᱤ ᱠᱟᱛᱷᱟ ᱞᱮᱠᱟᱛᱮ ᱞᱮᱸᱰᱮᱛ ᱦᱚᱨᱚ ᱫᱮᱭᱟ ᱨᱮ ᱯᱳᱭᱞᱳ ᱛᱮ ᱡᱟᱦᱟᱸ ᱴᱷᱮᱱ ᱦᱟᱥᱟᱭ ᱫᱚᱦᱚ ᱞᱮᱫᱟ, ᱚᱱᱟ ᱡᱟᱭᱜᱟ ᱨᱮᱭᱟᱜ ᱧᱩᱛᱩᱢ ᱫᱚ ᱦᱩᱭᱩᱜ ᱠᱟᱱᱟ ᱞᱚᱫᱢᱟ ᱵᱩᱨᱩ᱾ 3 ᱱᱚᱢᱵᱚᱨ ᱠᱩᱠᱞᱤ ᱨᱮ ᱢᱮᱱᱟᱜ ᱟᱠᱟᱫᱮᱭᱟ, 3 ᱱᱚᱢᱵᱚᱨ ᱠᱩᱠᱞᱤ, ᱚᱠᱚᱭ ᱵᱚᱸᱜᱟ ᱫᱚ ᱡᱷᱚᱛᱚᱢ ᱯᱟᱹᱨᱥᱤ ᱨᱮᱱ ᱜᱮ ᱚᱲᱟᱜ ᱵᱚᱸᱜᱟ ᱠᱟᱱᱟᱭ? ᱛᱮᱞᱟ, ᱨᱚᱝᱜᱚᱨᱚᱡᱤ ᱵᱚᱸᱜᱟ, ᱱᱟᱭᱦᱟᱨ ᱵᱚᱸᱜᱟ ᱥᱮ ᱠᱤᱥᱟᱹᱬ ᱵᱚᱸᱜᱟ ᱟᱨ ᱟᱵᱜᱮ ᱵᱚᱸᱜᱟ᱾ ᱱᱤᱭᱟᱹ ᱨᱮᱱᱟᱜ ᱟᱥᱚᱞ ᱛᱮᱞᱟ ᱫᱚ ᱦᱩᱭᱩᱜ ᱠᱟᱱᱟ ᱟᱵᱜᱮ ᱵᱚᱸᱜᱟ᱾ ᱦᱮᱸ, ᱟᱵᱜᱮ ᱵᱚᱸᱜᱟ ᱫᱚ ᱡᱚᱛᱚᱢ ᱯᱟᱹᱨᱥᱤ ᱨᱮᱜᱮ ᱚᱲᱟᱜ ᱵᱚᱸᱜᱟ ᱠᱟᱱᱟᱭ᱾ ᱯᱩᱱᱟᱜ ᱠᱩᱠᱞᱤ ᱨᱮ ᱢᱮᱱᱟᱜ ᱟᱠᱟᱫᱟ, ᱱᱚᱰᱮ ᱢᱮᱱᱫᱟ, ᱚᱠᱟ ᱥᱮᱸᱫᱽᱨᱟ ᱨᱮ ᱵᱟᱹᱦᱩᱣᱟᱱ ᱠᱚᱲᱟ ᱦᱚᱯᱚᱱ ᱮᱨᱟᱛᱟᱜ ᱢᱮᱲᱦᱮᱫ ᱥᱟᱠᱚᱢ ᱠᱚ ᱤᱫᱤ ᱛᱚᱨᱟᱭᱟ? ᱚᱯᱥᱮᱱ ᱨᱮ ᱢᱮᱱᱟᱜ ᱠᱚᱣᱟ ᱵᱟᱦᱟ ᱥᱮᱸᱫᱽᱨᱟ, ᱯᱩᱨ ᱥᱮᱸᱫᱽᱨᱟ, ᱜᱤᱨᱟᱹ ᱥᱮᱸᱫᱽᱨᱟ ᱟᱨ ᱫᱤᱥᱩᱣᱟᱹ ᱥᱮᱸᱫᱽᱨᱟ᱾ ᱱᱤᱭᱟᱹ ᱨᱮᱱᱟᱜ ᱟᱥᱚᱞ ᱛᱮᱞᱟ ᱫᱚ ᱦᱩᱭᱩᱜ ᱠᱟᱱᱟ ᱚᱯᱥᱮᱱ ᱚᱝ ᱨᱮᱱᱟᱜ ᱫᱤᱥᱩᱣᱟᱹ ᱥᱮᱸᱫᱽᱨᱟ᱾ ᱦᱮᱸ, ᱫᱤᱥᱩᱣᱟᱹ ᱥᱮᱸᱫᱽᱨᱟ ᱨᱮᱫᱚ ᱵᱟᱹᱦᱩᱣᱟᱱ ᱠᱚᱲᱟ ᱦᱚᱯᱚᱱ ᱮᱨᱟᱛ ᱟᱜ ᱢᱮᱲᱦᱮᱫ ᱥᱟᱠᱚᱢ ᱠᱚ ᱤᱫᱤ ᱛᱚᱨᱟᱭᱟ᱾ ᱢᱚᱬᱮ ᱟᱱᱟᱜ ᱠᱩᱠᱞᱤ ᱨᱮ ᱢᱮᱱᱟᱜ ᱟᱠᱟᱫᱮᱭᱟ, ᱢᱮᱱᱫᱟᱭ, ᱥᱮᱸᱫᱽᱨᱟ ᱨᱮᱭᱟᱜ ᱡᱚᱲᱚ ᱫᱚ ᱛᱤᱱᱟᱹᱜ ᱞᱮᱠᱟᱱᱟ? ᱚᱯᱥᱮᱱ ᱯᱮ ᱞᱮᱠᱟᱱᱟ, ᱢᱚᱬᱮ ᱞᱮᱠᱟᱱᱟ, ᱮᱭᱟᱭ ᱞᱮᱠᱟᱱᱟ ᱥᱮ ᱟᱨᱮ ᱞᱮᱠᱟᱱᱟ᱾ ᱱᱤᱭᱟᱹ ᱨᱮᱱᱟᱜ ᱟᱥᱚᱞ ᱛᱮᱞᱟ ᱫᱚ ᱦᱩᱭᱩᱜ ᱠᱟᱱᱟ ᱚᱯᱥᱮᱱ ᱚᱛ ᱨᱮᱱᱟᱜ ᱢᱚᱬᱮ ᱞᱮᱠᱟᱱᱟ᱾ ᱦᱮᱸ, ᱥᱮᱸᱫᱽᱨᱟ ᱨᱮᱭᱟᱜ ᱡᱚᱲᱚ ᱫᱚ ᱢᱚᱬᱮ ᱞᱮᱠᱟᱱᱟ᱾ ᱛᱩᱨᱩᱭ ᱱᱚᱢᱵᱚᱨ ᱠᱩᱠᱞᱤ ᱨᱮ ᱢᱮᱱᱟᱜ ᱟᱠᱟᱫᱮᱭᱟ, ᱫᱤᱦᱨᱤ ᱫᱚ ᱚᱠᱟ ᱚᱠᱛᱚ ᱨᱮ ᱵᱚᱸᱜᱟ ᱵᱩᱨᱩᱭᱟ? ᱛᱮᱞᱟ, ᱚᱯᱥᱮᱱ ᱨᱮ ᱢᱮᱱᱟᱜ ᱠᱚᱣᱟ ᱢᱟᱜ ᱢᱚᱬᱮ, ᱮᱨᱚᱜ ᱥᱤᱢ, ᱥᱟᱠᱨᱟᱛ ᱨᱮ ᱟᱨ ᱥᱮᱸᱫᱽᱨᱟ ᱨᱮ᱾ ᱱᱤᱭᱟᱹ ᱨᱮᱱᱟᱜ ᱟᱥᱚᱞ ᱛᱮᱞᱟ ᱫᱚ ᱦᱩᱭᱩᱜ ᱠᱟᱱᱟ ᱥᱮᱸᱫᱽᱨᱟ ᱨᱮ᱾ ᱦᱮᱸ, ᱫᱤᱦᱨᱤ ᱫᱚ ᱥᱮᱸᱫᱽᱨᱟ ᱨᱮᱭ ᱵᱚᱸᱜᱟ ᱵᱩᱨᱩᱭᱟ᱾ ᱮᱭᱟᱭ ᱱᱚᱢᱵᱚᱨ ᱠᱩᱠᱞᱤ, ᱮᱭᱟᱭ ᱱᱚᱢᱵᱚᱨ ᱠᱩᱠᱞᱤ ᱨᱮ ᱢᱮᱱᱟᱜ ᱟᱠᱟᱫᱮᱭᱟ, ᱮᱭᱟᱭ ᱱᱚᱢᱵᱚᱨ ᱠᱩᱠᱞᱤ, ᱮᱴᱟᱜ ᱫᱤᱥᱚᱢ ᱨᱮᱱ ᱦᱚᱲ ᱱᱮᱣᱛᱟ ᱞᱟᱹᱜᱤᱫ ᱛᱮ ᱪᱮᱫ ᱜᱤᱨᱟᱹ ᱵᱚᱱ ᱵᱮᱣᱦᱟᱨᱟ? ᱮᱴᱟᱜ ᱫᱤᱥᱚᱢ ᱨᱮᱱ ᱦᱚᱲ ᱱᱮᱣᱛᱟ ᱞᱟᱹᱜᱤᱫ ᱛᱮ ᱪᱮᱫ ᱜᱤᱨᱟᱹ ᱵᱚᱱ ᱵᱮᱣᱦᱟᱨᱟ? ᱚᱯᱥᱮᱱ ᱥᱩᱛᱟᱹᱢ ᱜᱤᱨᱟᱹ, ᱥᱟᱨᱡᱚᱢ ᱜᱤᱨᱟᱹ, ᱞᱟᱲ ᱜᱤᱨᱟᱹ ᱟᱨ ᱠᱤᱛᱟᱹ ᱜᱤᱨᱟᱹ᱾ ᱱᱤᱭᱟᱹ ᱨᱮᱱᱟᱜ ᱟᱥᱚᱞ ᱛᱮᱞᱟ ᱫᱚ ᱦᱩᱭᱩᱜ ᱠᱟᱱᱟ ᱞᱟᱲ ᱜᱤᱨᱟᱹ᱾ ᱦᱮᱸ, ᱮᱴᱟᱜ ᱫᱤᱥᱚᱢ ᱨᱮᱱ ᱦᱚᱲ ᱱᱮᱣᱛᱟ ᱞᱟᱹᱜᱤᱫ ᱛᱮᱫᱚ ᱞᱟᱲ ᱜᱤᱨᱟᱹ ᱵᱚᱱ ᱵᱮᱣᱦᱟᱨ ᱮᱫᱟ᱾ ᱤᱨᱟᱹᱞ ᱱᱚᱢᱵᱚᱨ ᱠᱩᱠᱞᱤ ᱨᱮ ᱢᱮᱱᱟᱜ ᱟᱠᱟᱫᱮᱭᱟ, ᱛᱤᱱᱟᱹᱜ ᱞᱮᱠᱟᱱ ᱡᱚᱦᱟᱨ ᱢᱮᱱᱟᱜᱼᱟ? ᱛᱤᱱᱟᱹᱜ ᱞᱮᱠᱟᱱ ᱡᱚᱦᱟᱨ ᱢᱮᱱᱟᱜᱼᱟ? ᱡᱚᱦᱟᱨ ᱵᱟᱱᱟᱢ ᱫᱚ ᱱᱚᱝᱠᱟ ᱦᱩᱭᱩᱜᱼᱟ᱾ ᱱᱚᱣᱟ ᱫᱚ ᱵᱷᱩᱞ ᱟᱠᱟᱱ ᱛᱟᱵᱚᱱᱟ᱾ ᱱᱚᱣᱟᱴᱟᱜ ᱠᱟᱱᱟ ᱟᱥᱚᱞ ᱡᱚᱦᱟᱨ᱾ ᱛᱟᱦᱚᱞᱮ ᱛᱤᱱᱟᱹᱜ ᱞᱮᱠᱟᱱᱟᱜ ᱡᱚᱦᱟᱨ ᱢᱮᱱᱟᱜᱼᱟ? ᱚᱯᱥᱮᱱ ᱨᱮ ᱢᱮᱱᱟᱜ ᱠᱚᱣᱟ ᱯᱮ ᱞᱮᱠᱟᱱ, ᱯᱩᱱ ᱞᱮᱠᱟᱱ, ᱢᱚᱬᱮ ᱞᱮᱠᱟᱱᱟᱜ ᱟᱨ ᱛᱩᱨᱩᱭ ᱞᱮᱠᱟᱱᱟᱜ᱾ ᱱᱤᱭᱟᱹ ᱨᱮᱱᱟᱜ ᱟᱥᱚᱞ ᱛᱮᱞᱟ ᱫᱚ ᱦᱩᱭᱩᱜ ᱠᱟᱱᱟ ᱛᱩᱨᱩᱭ ᱞᱮᱠᱟᱱᱟᱜ᱾ ᱦᱮᱸ, ᱛᱩᱨᱩᱭ ᱞᱮᱠᱟᱱᱟᱜ ᱡᱚᱦᱟᱨ ᱢᱮᱱᱟᱜ ᱛᱟᱵᱚᱱᱟ᱾ ᱪᱷᱩᱛ ᱯᱷᱮᱰᱟᱣ ᱨᱮ ᱩᱜᱽᱞᱤ ᱥᱟᱨ ᱜᱤᱫᱽᱨᱟᱹ ᱟᱜ ᱵᱚᱦᱚᱜ ᱛᱷᱟᱨᱮ ᱵᱤᱪᱷᱱᱟᱹ ᱨᱮ ᱛᱤᱱ ᱫᱤᱱ ᱠᱚ ᱫᱚᱦᱚᱭᱟ ᱠᱚᱲᱟ ᱜᱤᱫᱽᱨᱟᱹ ᱠᱷᱟᱱ? ᱪᱷᱩᱛ ᱯᱷᱮᱰᱟᱣ ᱨᱮ ᱩᱜᱽᱞᱤ ᱥᱟᱨ ᱜᱤᱫᱽᱨᱟᱹ ᱟᱜ ᱵᱚᱦᱚᱜ ᱛᱷᱟᱨᱮ ᱵᱤᱪᱷᱱᱟᱹ ᱨᱮ ᱛᱤᱱ ᱫᱤᱱ ᱠᱚ ᱫᱚᱦᱚᱭᱟ ᱠᱚᱲᱟ ᱜᱤᱫᱽᱨᱟᱹ ᱠᱷᱟᱱ? 3 ᱢᱟᱦᱟ, 5 ᱢᱟᱦᱟ, 7 ᱢᱟᱦᱟ ᱥᱮ 9 ᱢᱟᱦᱟ? ᱛᱮᱞᱟ, 7 ᱢᱟᱦᱟ᱾ ᱮᱸᱰᱮᱠᱷᱟᱱ ᱪᱷᱩᱛ ᱯᱷᱮᱰᱟᱣ ᱨᱮ ᱩᱜᱽᱞᱤ ᱥᱟᱨ ᱜᱤᱫᱽᱨᱟᱹ ᱟᱜ ᱵᱚᱦᱚᱜ ᱫᱷᱟᱨᱮ ᱵᱤᱪᱷᱱᱟᱹ ᱨᱮ 7 ᱢᱟᱦᱟ ᱠᱚ ᱫᱚᱦᱚᱭᱮᱫᱟ ᱠᱚᱲᱟ ᱜᱤᱫᱟᱹᱨ ᱠᱷᱟᱱ᱾ 10 ᱱᱚᱢᱵᱚᱨ ᱠᱩᱠᱞᱤ᱾ 10 ᱱᱚᱢᱵᱚᱨ ᱠᱩᱠᱞᱤ, ᱥᱟᱛ ᱵᱚᱦᱱᱤ ᱫᱚ ᱪᱮᱞᱮ ᱠᱟᱱᱟ ᱠᱚ? ᱥᱟᱛ ᱵᱚᱦᱱᱤ ᱫᱚ ᱪᱤᱞᱤ ᱠᱟᱱᱟ ᱠᱚ? ᱚᱯᱥᱮᱱ, ᱵᱟᱹᱲᱤᱡ ᱵᱚᱸᱜᱟ, ᱱᱟᱯᱟᱭ ᱵᱚᱸᱜᱟ, ᱵᱷᱩᱛ, ᱪᱩᱲᱤᱱ᱾ ᱮᱱᱟᱜ ᱟᱥᱚᱞ ᱛᱮᱞᱟ ᱦᱩᱭᱩᱜ ᱠᱟᱱᱟ ᱚᱯᱥᱮᱱ ᱚ ᱨᱮᱱᱟᱜ ᱵᱟᱹᱲᱤᱡ ᱵᱚᱸᱜᱟ ᱠᱟᱱᱟ ᱠᱚ᱾ ᱦᱮᱸ, ᱥᱟᱛ ᱵᱚᱦᱱᱤ ᱫᱚ ᱵᱟᱹᱲᱤᱡ ᱵᱚᱸᱜᱟ ᱠᱟᱱᱟ ᱠᱚ᱾